ᱤᱧ ᱫᱚ ᱦᱟᱱᱛᱮ ᱠᱷᱚᱱ ᱢᱟᱱᱟ ᱟᱹᱜᱩᱭᱮᱫ ᱢᱮᱭᱟ, ᱢᱟᱱᱟ ᱢᱟᱱᱟ ᱛᱮᱜᱮ ᱵᱟᱨᱭᱟ ᱚᱲᱟᱜ ᱮᱢ ᱵᱮᱱᱟᱣ ᱠᱮᱫᱟ, ᱟᱨᱦᱚᱸ ᱱᱤᱛᱚᱜ ᱟᱨᱦᱚᱸ ᱵᱮᱱᱟᱣ ᱮᱫᱟ, ᱛᱚ ᱤᱧ ᱫᱚ ᱵᱟᱹᱧ ᱵᱮᱱᱟᱣ ᱦᱚᱪᱚ ᱟᱢᱟ᱾ ᱛᱚ ᱢᱤᱛᱟᱹᱧ ᱠᱟᱱᱟᱭ, ᱚᱠᱟᱨᱮᱱ ᱵᱷᱩᱥᱲᱤ ᱵᱟᱞᱟᱢ ᱦᱮᱡ ᱟᱠᱟᱱᱟ ᱠᱤ ᱚᱲᱟᱜ ᱨᱮ ᱢᱟᱱᱟᱧ ᱠᱟᱱᱟ? ᱟᱢᱟᱜ ᱡᱟᱢᱤᱱ ᱠᱟᱱᱟ, ᱟᱢ ᱡᱟᱱᱟᱢ ᱟᱠᱟᱫᱟ? ᱢᱮᱛᱟᱭ ᱠᱟᱹᱱᱟᱹᱧ, ᱟᱢ ᱦᱚᱸᱛᱚ ᱵᱟᱢ ᱡᱟᱱᱟᱢ ᱟᱠᱟᱫᱟ᱾ ᱤᱧ ᱱᱚᱰᱮ ᱧᱤᱨ ᱦᱤᱡᱩᱜ ᱠᱟᱱ ᱛᱟᱦᱮᱸᱫ, ᱱᱚᱰᱮ ᱱᱩᱭ ᱧᱮᱛᱮᱧ ᱮᱨᱟ ᱵᱟᱪᱞᱟ ᱞᱟᱜᱟ, ᱛᱚ ᱤᱧ ᱵᱟᱨᱭᱟ ᱵᱟᱵᱟ ᱦᱚᱲ ᱫᱮ ᱮᱠᱫᱚᱢ ᱱᱟᱛᱮ ᱠᱷᱚᱡ ᱠᱤᱱ ᱰᱷᱟᱠᱟ ᱠᱤᱫᱤᱧᱟ, ᱥᱟᱢᱟᱝ ᱥᱮᱫ ᱠᱷᱚᱡ ᱜᱮ ᱯᱩᱨᱟᱹ ᱥᱯᱤᱰ ᱛᱮ, ᱛᱚ ᱚᱸᱰᱮ ᱠᱤᱱ ᱦᱟᱹᱲᱩ ᱫᱚᱦᱚ ᱠᱤᱫᱤᱧᱟ᱾ ᱚᱸᱰᱮ ᱠᱷᱚᱡ ᱠᱤᱱ ᱱᱤᱠᱟᱹ ᱠᱟᱫᱤᱧᱟ, ᱢᱮᱱᱠᱷᱟᱱ ᱫᱚ ᱤᱧ ᱟᱨᱦᱚᱸ ᱚᱸᱰᱮᱧ ᱧᱤᱨ ᱪᱟᱞᱟᱣ ᱮᱱᱟ, ᱢᱮᱱᱫᱤᱧ ᱤᱧ ᱨᱮᱱ ᱦᱚᱲ ᱠᱚ ᱫᱟᱞᱮ ᱠᱟᱱᱟ᱾ ᱛᱚ ᱚᱸᱰᱮᱧ ᱪᱟᱞᱟᱣ ᱮᱱᱟ, ᱛᱚ ᱤᱧ ᱨᱮᱱ ᱦᱚᱲ ᱴᱷᱮᱱ ᱦᱟᱹᱲᱩ ᱜᱚ ᱥᱟᱢᱴᱟᱣ ᱮᱠᱫᱚᱢ ᱚᱸᱰᱮ ᱦᱟᱹᱲᱩ ᱦᱚᱸ ᱵᱟᱠᱚ ᱦᱟᱹᱲᱩ ᱛᱤᱭᱳᱜ ᱦᱚᱪᱚ ᱟᱹᱫᱤᱧᱟ, ᱟᱨ ᱤᱧ ᱫᱚ ᱚᱱᱟ ᱜᱟᱰᱷᱟ ᱨᱮᱠᱚ ᱫᱟᱞ ᱧᱩᱨ ᱠᱤᱫᱤᱧᱟ᱾ ᱚᱱᱟ ᱜᱟᱰᱷᱟ ᱨᱮᱜᱮ ᱠᱚ ᱰᱷᱟᱠᱟ ᱠᱩᱪᱟᱹ ᱠᱮᱫᱮᱭᱟ᱾ ᱟᱪᱪᱷᱟ᱾ ᱟᱫᱚ ᱯᱩᱨᱟᱹ ᱠᱚ ᱫᱟᱞ ᱠᱮᱫᱮᱭᱟ, ᱞᱮᱵᱮᱫ ᱠᱮᱫᱮᱭᱟ᱾ ᱤᱥᱠᱮ ᱵᱟᱫ ᱚᱱᱟ ᱜᱟᱰᱷᱟ ᱛᱤᱱᱟᱹᱜ ᱩᱥᱩᱞ ᱜᱟᱱ ᱛᱟᱦᱮᱸ ᱞᱮᱱᱟ? ᱤᱛᱱᱟ ᱢᱤᱫ ᱠᱚᱢᱚᱨ ᱢᱤᱫ ᱰᱟᱸᱰᱟ ᱛᱟᱦᱮᱸ ᱞᱮᱱᱟ᱾ ᱟᱪᱪᱷᱟ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱫᱤᱱ ᱨᱮ ᱱᱚᱣᱟ ᱚᱱᱛᱚᱨ ᱟᱹᱨᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱟᱨ ᱥᱟᱶᱛᱮ ᱤᱧ ᱯᱟᱦᱴᱟ ᱠᱷᱚᱱ ᱦᱚᱸ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱱᱚᱣᱟ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱣᱟ ᱞᱤᱞ ᱥᱮᱨᱢᱟ ᱟᱨ ᱱᱚᱣᱟ ᱞᱮᱜᱮᱡ ᱞᱮᱜᱮᱡ ᱦᱟᱹᱨᱭᱟᱹᱲ ᱫᱷᱟᱹᱨᱛᱤ ᱪᱮᱛᱟᱱ ᱨᱮ ᱟᱨ ᱱᱚᱣᱟ ᱨᱤᱞᱟᱹᱢᱟᱞᱟ ᱥᱚᱢᱟᱡᱽ ᱛᱟᱞᱟᱨᱮ ᱛᱟᱦᱮᱸ ᱠᱟᱛᱮ ᱨᱮᱦᱚᱸ ᱟᱵᱚ ᱟᱹᱫᱤᱵᱟᱹᱥᱤ ᱱᱤᱛ ᱦᱟᱹᱵᱤᱡ ᱥᱩᱨᱚᱠᱪᱷᱤᱛ ᱵᱟᱹᱱᱩᱜ ᱵᱚᱱᱟ᱾ ᱵᱟᱝ ᱫᱚ ᱟᱵᱚᱣᱟᱜ ᱡᱟᱭᱜᱟ ᱡᱚᱢᱤ ᱥᱩᱨᱚᱠᱪᱷᱤᱛ ᱟᱨ ᱵᱟᱝ ᱫᱚ ᱟᱵᱚᱨᱮᱱ ᱵᱟᱹᱦᱩ ᱵᱤᱴᱤ ᱜᱮᱠᱚ ᱥᱩᱨᱚᱠᱪᱷᱤᱛ ᱟᱨ ᱵᱟᱝ ᱫᱚ ᱟᱵᱚ ᱥᱚᱢᱟᱡᱽ ᱨᱮᱱ ᱦᱚᱲ ᱵᱚᱱ ᱥᱚᱝᱜᱚᱴᱷᱤᱛᱚᱜ ᱠᱟᱱ᱾ ᱟᱵᱚ ᱪᱮᱛᱟᱱ ᱨᱮ ᱫᱤᱱ ᱠᱮ ᱫᱤᱱ ᱯᱚᱨ ᱡᱟᱹᱛ ᱦᱚᱛᱮᱛᱮ ᱱᱟᱦᱟᱪᱟᱨ ᱥᱮ ᱚᱛᱛᱟᱪᱟᱨ ᱦᱩᱭᱩᱜ ᱛᱮᱜᱮ ᱛᱟᱦᱮᱱ ᱠᱟᱱᱟ᱾ ᱟᱨ ᱱᱩᱱᱟᱹᱜ ᱚᱛᱛᱟᱪᱟᱨ ᱦᱩᱭᱩᱜ ᱠᱟᱱ ᱨᱮᱦᱚᱸ ᱟᱵᱚ ᱚᱱᱟ ᱪᱮᱛᱟᱱ ᱨᱮ ᱪᱮᱫ ᱜᱮ ᱵᱟᱵᱚᱱ ᱪᱤᱠᱟᱹ ᱫᱟᱲᱮᱭᱟᱜ ᱠᱟᱱᱟ᱾ ᱵᱟᱝ ᱫᱚ ᱟᱵᱚᱣᱟᱜ ᱛᱤ ᱨᱮ ᱢᱟᱭᱟᱢ ᱜᱮ ᱵᱟᱹᱱᱩᱜ ᱟᱨ ᱵᱟᱝ ᱫᱚ ᱟᱵᱚᱣᱟᱜ ᱢᱟᱭᱟᱢ ᱜᱮ ᱫᱟᱜ ᱪᱟᱵᱟᱭᱮᱱ᱾ ᱫᱤᱱ ᱠᱮ ᱫᱤᱱ ᱯᱚᱨ ᱡᱟᱹᱛ ᱦᱚᱛᱮᱛᱮ ᱚᱛᱛᱟᱪᱟᱨ ᱦᱩᱭᱩᱜ ᱠᱟᱱ ᱱᱚᱝᱠᱟᱱᱟᱜ ᱜᱷᱚᱴᱱᱟ ᱞᱟᱹᱭ ᱠᱟᱛᱮ ᱜᱮ ᱛᱮᱦᱮᱧ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱᱟ, ᱡᱟᱦᱟᱸ ᱫᱚ ᱚᱠᱚᱭ ᱯᱚᱨ ᱡᱟᱹᱛ ᱠᱟᱱᱟ ᱠᱚ, ᱚᱠᱚᱭ ᱫᱚ ᱡᱚᱞᱦᱟ ᱥᱮ ᱢᱩᱥᱞᱟᱹ ᱠᱟᱱᱟ ᱠᱚ, ᱱᱩᱠᱩ ᱟᱵᱚ ᱟᱹᱫᱤᱵᱟᱹᱥᱤᱭᱟᱜ ᱡᱟᱭᱜᱟ ᱡᱚᱢᱤ ᱠᱚ ᱠᱟᱵᱽᱡᱟᱭᱮᱫ ᱠᱟᱱᱟ᱾ ᱟᱨ ᱚᱱᱟ ᱡᱟᱭᱜᱟ ᱡᱚᱢᱤ ᱡᱚᱵᱚᱨ ᱡᱚᱥᱛᱤ ᱠᱟᱵᱽᱡᱟ ᱠᱟᱛᱮᱫ ᱚᱸᱰᱮ ᱚᱲᱟᱜ ᱠᱚ ᱵᱮᱱᱟᱣ ᱮᱫᱟ᱾ ᱟᱨ ᱚᱱᱟ ᱵᱤᱨᱳᱫᱷ ᱨᱮ ᱚᱠᱚᱭᱟᱜ ᱡᱟᱹᱢᱤᱱ ᱠᱟᱱᱟ, ᱩᱱᱠᱩ ᱜᱚᱜᱚ ᱦᱚᱲ, ᱩᱱᱠᱩ ᱫᱚ ᱚᱱᱟ ᱵᱤᱨᱳᱫᱷ ᱞᱟᱹᱜᱤᱫ ᱠᱚ ᱪᱟᱞᱟᱜ ᱠᱟᱱᱟ᱾ ᱟᱨ ᱚᱱᱟ ᱵᱤᱨᱳᱫᱷ ᱨᱮ ᱠᱚ ᱪᱟᱞᱟᱣᱮᱱ ᱠᱷᱟᱱ, ᱩᱱᱠᱩ ᱚᱠᱚᱭ ᱫᱚ ᱡᱚᱞᱦᱟ ᱠᱟᱱᱟ ᱠᱚ ᱥᱮ ᱢᱩᱥᱞᱟᱹ ᱯᱚᱨ ᱡᱟᱹᱛ, ᱩᱱᱠᱩ ᱪᱮᱛᱟᱱ ᱨᱮ ᱠᱚ ᱦᱟᱢᱞᱟᱭᱮᱫ ᱠᱟᱱᱟ᱾ ᱟᱨ ᱩᱱᱠᱩ ᱜᱚᱜᱚ ᱦᱚᱲ ᱪᱮᱛᱟᱱ ᱨᱮ ᱩᱱᱠᱩ ᱚᱠᱚᱭ ᱫᱚ ᱡᱩᱞᱦᱟ ᱥᱮ ᱢᱩᱥᱞᱟᱹ ᱵᱟᱵᱟ ᱦᱚᱲ ᱯᱚᱨᱡᱟᱹᱛ ᱠᱟᱱᱟ ᱠᱚ, ᱩᱱᱠᱩ ᱵᱟᱵᱟ ᱦᱚᱲ ᱦᱩᱭ ᱠᱟᱛᱮ ᱨᱮᱦᱚᱸ ᱩᱱᱠᱩ ᱜᱚᱜᱚ ᱦᱚᱲ ᱪᱮᱛᱟᱱ ᱨᱮ ᱠᱚ ᱦᱟᱢᱞᱟᱭᱮᱫ ᱠᱟᱱᱟ ᱟᱨ ᱩᱱᱠᱩ ᱠᱚ ᱫᱟᱞᱮᱫ ᱠᱚᱣᱟ᱾ ᱟᱨ ᱱᱚᱝᱠᱟ ᱠᱚ ᱫᱟᱞᱮᱫ ᱠᱚᱣᱟ, ᱜᱷᱟᱱᱮ ᱠᱚ ᱞᱮᱵᱮᱫ ᱮᱫ ᱠᱚᱣᱟ, ᱛᱷᱟᱹᱭᱟᱹᱭᱮᱫ ᱠᱚᱣᱟ ᱠᱚ, ᱠᱚᱞᱥᱟᱭᱮᱫ ᱠᱚᱣᱟ ᱠᱚ, ᱛᱟᱣᱟᱜ ᱮᱫ ᱠᱚᱣᱟ ᱠᱚ᱾ ᱟᱨ ᱱᱚᱝᱠᱟ ᱱᱚᱝᱠᱟ ᱛᱮ ᱩᱱᱠᱩ ᱜᱚᱜᱚ ᱦᱚᱲᱟᱜ, ᱚᱠᱚᱭ ᱫᱚ ᱮᱠᱮᱱ ᱜᱚᱜᱚ ᱦᱚᱲ ᱠᱚ ᱛᱟᱦᱮᱸ ᱠᱟᱱ, ᱩᱱᱠᱩᱣᱟᱜ ᱚᱱᱟ ᱦᱚᱨᱚᱜ ᱟᱜ ᱠᱤᱪᱨᱤᱡ ᱦᱚᱸ ᱚᱲᱮᱡᱚᱜ ᱠᱟᱱ ᱛᱟᱠᱚᱣᱟ᱾ ᱟᱨ ᱤᱱᱟᱹᱜ ᱥᱩᱢᱩᱝ ᱦᱚᱸ ᱵᱟᱝ, ᱩᱱᱠᱩ ᱚᱠᱚᱭ ᱫᱚ ᱢᱩᱥᱞᱟᱹ ᱵᱟᱵᱟ ᱦᱚᱲ ᱠᱟᱱᱟ ᱠᱚ ᱯᱚᱨᱡᱟᱹᱛ, ᱩᱱᱠᱩ ᱜᱚᱜᱚ ᱦᱚᱲ ᱱᱚᱝᱠᱟᱱᱟᱜ ᱫᱷᱟᱢᱠᱤ ᱠᱚ ᱮᱢᱟᱣᱟᱠᱚ ᱠᱟᱱᱟ ᱡᱮ ᱡᱩᱫᱤ ᱱᱚᱣᱟ ᱡᱟᱹᱢᱤᱱ ᱵᱟᱯᱮ ᱟᱲᱟᱜ ᱜᱤᱰᱤ ᱠᱟᱜᱼᱟ ᱟᱨ ᱱᱚᱰᱮ ᱯᱮ ᱦᱤᱡᱩᱜᱼᱟ, ᱮᱸᱰᱮᱠᱷᱟᱱ ᱟᱯᱮ ᱜᱚᱡ ᱦᱚᱸᱞᱮ ᱜᱚᱡ ᱯᱮᱭᱟ, ᱟᱨ ᱵᱟᱝᱠᱷᱟᱱ ᱟᱯᱮ ᱚᱲᱟᱜ ᱨᱮ ᱪᱟᱞᱟᱣ ᱠᱟᱛᱮ ᱦᱚᱸ ᱟᱯᱮ ᱥᱚᱸᱜᱮ ᱵᱟᱹᱲᱤᱡ ᱵᱮᱣᱦᱟᱨ ᱞᱮ ᱠᱟᱹᱢᱤᱭᱟ ᱥᱮ ᱟᱯᱮ ᱞᱮ ᱵᱟᱞᱟᱛᱠᱟᱨ ᱯᱮᱭᱟ, ᱱᱚᱝᱠᱟᱱᱟᱜ ᱫᱷᱟᱢᱠᱤ ᱩᱱᱠᱩ ᱜᱚᱜᱚ ᱦᱚᱲ ᱠᱚ ᱮᱢᱟᱣᱟᱠᱚ ᱠᱟᱱᱟ᱾ ᱱᱚᱝᱠᱟᱱᱟᱜ ᱩᱱᱠᱩᱣᱟᱜ ᱥᱟᱦᱚᱥ᱾ ᱛᱚᱵᱮ ᱠᱷᱟᱱ ᱱᱚᱣᱟ ᱜᱷᱟᱴᱱᱟ ᱚᱠᱟ ᱨᱮᱭᱟᱜ ᱠᱟᱱᱟ? ᱚᱱᱟ ᱟᱯᱮ ᱱᱚᱣᱟ ᱥᱠᱨᱤᱱ ᱵᱟᱜᱟᱞ ᱨᱮ ᱟᱯᱮᱧ ᱩᱫᱩᱜ ᱟᱯᱮᱭᱟ, ᱚᱸᱰᱮᱱᱟᱜ ᱜᱷᱟᱴᱱᱟ ᱧᱮᱞ ᱞᱮᱯᱮ᱾ ᱟᱨ ᱤᱱᱟᱹ ᱵᱟᱫ ᱟᱨᱦᱚᱸ ᱞᱟᱦᱟ ᱥᱮᱫ ᱵᱚᱱ ᱠᱟᱛᱷᱟᱭᱟ᱾ ᱛᱚᱵᱮ ᱠᱷᱟᱱ ᱚᱸᱰᱮᱱᱟᱜ ᱵᱷᱤᱰᱤᱭᱳ ᱠᱞᱤᱯ ᱯᱮ ᱧᱮᱞ ᱠᱮᱫᱟ᱾ ᱟᱨ ᱱᱤᱛᱚᱜ ᱫᱚ ᱩᱱᱠᱩ ᱜᱚᱜᱚ ᱦᱚᱲ ᱟᱠᱚ ᱪᱮᱫ ᱠᱚ ᱠᱟᱛᱷᱟ ᱠᱚ ᱞᱟᱹᱭ ᱟᱠᱟᱫᱟ, ᱚᱱᱟ ᱠᱟᱛᱷᱟ ᱵᱚᱱ ᱟᱸᱡᱚᱢ ᱞᱮᱜᱮ᱾ ᱩᱱᱠᱩ ᱪᱮᱫ ᱞᱮᱠᱟ ᱠᱚ ᱫᱟᱞ ᱟᱠᱟᱫ ᱠᱚᱣᱟ ᱥᱮ ᱩᱱᱠᱩᱣᱟᱜ ᱚᱠᱟ ᱞᱮᱠᱟ ᱫᱟᱥᱟ ᱵᱤᱛᱟᱹᱣ ᱠᱟᱱ ᱛᱟᱠᱚᱣᱟ ᱟᱨ ᱚᱠᱟ ᱞᱮᱠᱟ ᱠᱚ ᱞᱟᱹᱭ ᱟᱠᱟᱫᱟ, ᱚᱱᱟ ᱵᱚᱱ ᱟᱸᱡᱚᱢ ᱞᱮᱜᱮ᱾ ᱛᱚ ᱵᱟᱭ ᱵᱟᱪᱞᱟᱣ ᱫᱟᱲᱮᱭᱟᱫᱤᱧᱟ᱾ ᱛᱚ ᱩᱱᱤ ᱵᱟᱪᱞᱟᱣ ᱟᱨ ᱤᱧ ᱵᱟᱪᱞᱟᱣ ᱨᱮ, ᱵᱟᱱᱟᱨ ᱧᱟᱛᱭᱟ ᱵᱟᱪᱞᱟᱣ ᱨᱮᱜᱮ ᱪᱟᱞᱟᱣ ᱮᱱᱟ ᱵᱟᱦᱚᱧᱦᱟᱨᱤᱧ ᱦᱚᱲ᱾ ᱩᱱᱤ ᱢᱟᱛᱚ ᱛᱩᱨᱟᱹᱱᱛ ᱠᱚ ᱮᱥᱮᱫ ᱠᱮᱫᱮ ᱟᱨ ᱮᱥᱮᱫ ᱠᱟᱛᱮ ᱰᱷᱟᱠᱟ ᱢᱩᱠᱟ ᱢᱩᱠᱟᱹᱣ ᱠᱮᱫᱮᱭᱟ ᱠᱚ, ᱯᱷᱮᱰ ᱠᱮᱫᱮᱭᱟ ᱠᱚ ᱯᱩᱨᱟᱹ ᱮᱥᱮᱫ ᱠᱟᱛᱮ ᱟᱨ ᱚᱱᱟ ᱜᱟᱰᱟ ᱨᱮᱜᱮ ᱠᱚ ᱰᱷᱟᱠᱟ ᱠᱩᱪᱟᱹ ᱠᱮᱫᱮᱭᱟ᱾ ᱟᱪᱪᱷᱟ᱾ ᱛᱚ ᱯᱩᱨᱟᱹ ᱠᱚ ᱫᱟᱞ ᱠᱮᱫᱮᱭᱟ, ᱞᱮᱵᱮᱫ ᱠᱮᱫᱮᱭᱟ᱾ ᱤᱥᱠᱮ ᱵᱟᱫ ᱚᱱᱟ ᱜᱟᱰᱟ ᱛᱤᱱᱟᱹᱜ ᱩᱥᱩᱞ ᱜᱟᱱ ᱛᱟᱦᱮᱸ ᱞᱮᱱᱟ? ᱤᱛᱱᱟ ᱢᱤᱫ ᱠᱚᱢᱚᱨ, ᱢᱤᱫ ᱰᱟᱸᱰᱟ ᱛᱟᱦᱮᱸ ᱞᱮᱱᱟ᱾ ᱟᱪᱪᱷᱟ᱾ ᱢᱤᱫ ᱰᱟᱸᱰᱟ᱾ ᱛᱚ ᱚᱱᱟ ᱜᱟᱰᱟ ᱨᱮᱜᱮ ᱩᱱᱤ ᱦᱚᱸ ᱛᱮᱛᱮᱝ ᱮᱨᱟ ᱦᱚᱲ ᱦᱚᱸ ᱠᱚ ᱚᱸᱰᱮ ᱠᱚ ᱪᱟᱰᱩ ᱠᱮᱫᱮᱭᱟ᱾ ᱩᱱᱤ ᱦᱚᱸᱠᱚ ᱚᱸᱰᱮ ᱠᱚ ᱯᱩᱨᱟᱹ ᱠᱚ ᱞᱮᱵᱮᱫᱮ ᱠᱟᱱᱟ, ᱛᱷᱤᱭᱟᱹᱭ ᱠᱟᱱᱟ᱾ ᱤᱧ ᱦᱚᱸ ᱚᱸᱰᱮ ᱠᱚ ᱤᱫᱤ ᱠᱤᱫᱤᱧᱟ᱾ ᱟᱨ ᱞᱟᱥᱴ ᱨᱮ ᱦᱟᱹᱱᱤ ᱠᱟᱹᱠᱤ ᱦᱟᱱᱦᱟᱨᱤᱧ ᱦᱤᱡᱩᱜ ᱠᱟᱱ ᱛᱟᱦᱮᱱᱟᱭ᱾ ᱩᱱᱤ ᱦᱚᱸ ᱮᱠᱫᱚᱢ ᱦᱟᱱᱟᱛᱮ ᱫᱮᱭᱟ ᱥᱮᱫ ᱠᱷᱚᱱ ᱠᱩᱴᱩᱝ ᱠᱟᱛᱮ ᱦᱟᱱᱟ ᱜᱟᱰᱟ ᱨᱮ ᱪᱟᱰᱩ ᱠᱟᱫᱮᱭᱟ᱾ ᱫᱟᱞ ᱫᱚ ᱩᱱᱤᱭᱟᱜ ᱞᱟᱦᱟ ᱨᱮᱜᱮ ᱨᱟᱹᱯᱩᱫ ᱦᱩᱭ ᱠᱟᱱ ᱛᱟᱦᱮᱱᱟ᱾ ᱟᱪᱪᱷᱟ᱾ ᱫᱟᱞ ᱨᱟᱹᱯᱩᱫ ᱠᱟᱫᱮ ᱛᱟᱦᱮᱱᱟ ᱠᱚ ᱯᱩᱨᱟᱹ ᱜᱮ᱾ ᱢᱟᱱᱮ ᱛᱚ ᱪᱮᱫ ᱛᱮᱠᱚ ᱫᱟᱞ ᱞᱮᱫᱮ? ᱤᱴᱟᱹ ᱠᱚᱛᱮ ᱥᱮ ᱪᱮᱫ ᱛᱮ? ᱤᱴᱟᱹ ᱛᱮ᱾ ᱟᱪᱪᱷᱟ, ᱤᱴᱟᱹ ᱛᱮ ᱢᱟᱱᱮ ᱠᱚᱴᱮᱡ ᱴᱟᱭᱤᱯ? ᱠᱚᱴᱮᱡ ᱴᱟᱭᱤᱯ᱾ ᱤᱧ ᱫᱚ ᱚᱸᱰᱮ ᱢᱟᱱᱟ ᱞᱟᱜᱟ ᱤᱧ ᱪᱟᱞᱟᱣ ᱞᱮᱱᱟ᱾ ᱛᱚ ᱢᱟᱱᱟ ᱠᱮᱫ ᱠᱚᱣᱟᱹᱧ, ᱛᱚ ᱢᱤᱫᱴᱮᱱ ᱠᱚᱲᱟ ᱜᱤᱫᱟᱹᱨ ᱵᱟᱭ ᱢᱟᱱᱟᱜ ᱠᱟᱱ ᱛᱟᱦᱮᱸᱜᱼᱟ, ᱢᱮᱱᱫᱟᱭ ᱠᱤ ᱤᱧᱟᱹᱝ ᱡᱟᱹᱢᱤᱱ ᱠᱟᱱᱟ᱾ ᱛᱚ ᱚᱸᱰᱮ ᱯᱩᱨᱟᱹ ᱞᱤᱧ ᱨᱮᱜᱚ ᱯᱮᱴᱚᱭᱮᱱᱟ, ᱢᱮᱛᱟᱭ ᱠᱟᱹᱱᱟᱹᱧ ᱟᱢᱟᱜ ᱡᱟᱹᱢᱤᱱ ᱵᱟᱝ ᱠᱟᱱᱟ, ᱛᱚ ᱤᱧᱟᱹᱝ ᱡᱟᱹᱢᱤᱱ ᱠᱟᱱᱟ᱾ ᱛᱚ ᱢᱤᱛᱟᱹᱧ ᱠᱟᱱᱟ ᱟᱢ ᱫᱚ ᱚᱠᱟ ᱨᱮᱱᱮᱢ ᱦᱮᱡ ᱟᱠᱟᱱᱟ? ᱢᱮᱛᱟᱭ ᱠᱟᱹᱱᱟᱹᱧ ᱤᱧ ᱫᱚ ᱚᱠᱟ ᱨᱮᱱᱤᱧ ᱦᱤᱡᱩᱜᱼᱟ, ᱤᱧ ᱫᱚ ᱱᱚᱰᱮ ᱠᱷᱚᱡ ᱵᱟᱯ ᱠᱷᱟᱱᱫᱟᱱ ᱠᱷᱚᱱ ᱱᱚᱣᱟ ᱡᱟᱹᱢᱤᱱ ᱠᱟᱱ ᱛᱤᱧ ᱜᱮᱭᱟ᱾ ᱟᱨ ᱤᱧ ᱫᱟᱫᱟ ᱦᱟᱲᱟᱢ ᱛᱟᱠᱚᱣᱟᱜ ᱠᱟᱱᱟ᱾ ᱛᱚ ᱯᱟᱹᱦᱤᱞᱮ ᱨᱮ ᱫᱟᱫᱟ ᱦᱟᱲᱟᱢ ᱛᱟᱠᱚ ᱫᱚᱠᱚ ᱪᱟᱞᱟᱣ ᱮᱱᱟ, ᱛᱚ ᱱᱤᱛᱚᱜ ᱫᱚ ᱩᱱᱠᱩ ᱵᱟᱹᱱᱩᱜ ᱠᱚ ᱠᱷᱟᱡ ᱤᱧᱟᱹᱝ ᱡᱟᱹᱢᱤᱱ ᱠᱟᱱ ᱜᱮᱭᱟ᱾ ᱛᱚ ᱤᱧ ᱫᱚ ᱱᱚᱣᱟ ᱨᱮ ᱚᱲᱟᱜ ᱵᱟᱹᱧ ᱵᱮᱱᱟᱣ ᱦᱚᱪᱚᱣᱟᱢ ᱜᱮᱭᱟ᱾ ᱤᱧ ᱫᱚ ᱦᱟᱱᱛᱮ ᱠᱷᱚᱡ ᱢᱟᱱᱟ ᱟᱹᱜᱩᱭᱮᱫ ᱢᱮᱭᱟ, ᱢᱟᱱᱟ ᱢᱟᱱᱟ ᱛᱮᱜᱮ ᱵᱟᱨᱭᱟ ᱚᱲᱟᱜ ᱮᱢ ᱵᱮᱱᱟᱣ ᱠᱮᱫᱟ᱾ ᱟᱨᱦᱚᱸ ᱱᱤᱛᱚᱜ ᱟᱨᱦᱚᱸ ᱵᱮᱱᱟᱣ ᱮᱫᱟ, ᱛᱚ ᱤᱧ ᱫᱚ ᱵᱟᱹᱧ ᱵᱮᱱᱟᱣ ᱦᱚᱪᱚᱣᱟᱢᱟ᱾ ᱛᱚ ᱢᱤᱛᱟᱹᱧ ᱠᱟᱱᱟᱭ, ᱚᱠᱟᱨᱮᱱ ᱵᱷᱩᱥᱲᱤ ᱵᱟᱞᱟᱢ ᱦᱮᱡ ᱟᱠᱟᱱᱟ ᱠᱤ ᱚᱲᱟᱜ ᱨᱮ ᱢᱟᱱᱟᱧ ᱠᱟᱱᱟ? ᱟᱢᱟᱜ ᱡᱟᱹᱢᱤᱱ ᱠᱟᱱᱟ, ᱟᱢ ᱡᱟᱱᱟᱢ ᱟᱠᱟᱫᱟ? ᱢᱮᱛᱟᱭ ᱠᱟᱹᱱᱟᱹᱧ, ᱟᱢ ᱦᱚᱸᱛᱚ ᱵᱟᱢ ᱡᱟᱱᱟᱢ ᱟᱠᱟᱫᱟ, ᱡᱟᱹᱢᱤᱱ ᱚᱠᱚᱭ ᱠᱚ ᱡᱟᱱᱟᱢ ᱮᱫᱟ? ᱛᱚ ᱚᱱᱟ ᱦᱚᱸ ᱯᱩᱨᱟᱹᱭ ᱢᱮᱛᱟ ᱫᱮᱭᱟ᱾ ᱛᱚ ᱢᱮᱱᱫᱟᱭ, ᱪᱮᱫ ᱡᱟᱱᱟᱢ ᱢᱟᱭ ᱢᱤᱛᱟᱹᱧ ᱠᱟᱱᱟ? ᱛᱚ ᱢᱮᱛᱟᱭ ᱠᱟᱱᱟ, ᱮᱠᱫᱚᱢ ᱤᱧ ᱢᱮᱛᱟᱢᱟ, ᱟᱢ ᱟᱥᱯᱟᱴ ᱨᱮ ᱢᱤᱛᱟᱹᱧ ᱠᱟᱱᱟ ᱠᱤ ᱡᱟᱱᱟᱢ ᱠᱟᱫᱟ, ᱛᱚ ᱟᱢ ᱦᱚᱸ ᱱᱚᱰᱮ ᱡᱟᱱᱟᱢ ᱠᱟᱛᱮ ᱩᱫᱩᱜ ᱟᱹᱧ ᱢᱮ, ᱧᱮᱞᱤᱧ ᱪᱮᱫ ᱞᱮᱠᱟᱢ ᱡᱟᱱᱟᱢ ᱮᱫᱟ, ᱛᱟᱵ ᱥᱮ ᱤᱧ ᱦᱚᱸ ᱚᱸᱰᱮ ᱫᱚᱧ ᱡᱟᱱᱟᱢᱟ᱾ ᱛᱚ ᱚᱱᱠᱟ ᱯᱩᱨᱟᱹ ᱞᱤᱧ ᱮᱜᱮᱨ ᱮᱱᱟ᱾ ᱮᱜᱮᱨ ᱵᱟᱲᱟ ᱠᱟᱛᱮ ᱯᱩᱨᱟᱹ ᱫᱷᱟᱢᱠᱤ ᱮᱢᱟᱹᱧ ᱠᱟᱱᱟ ᱢᱮᱱᱛᱮ, ᱦᱟᱯᱳᱭ ᱟᱢ ᱦᱚᱞᱟ ᱧᱮᱞ ᱢᱮᱭᱟ, ᱯᱷᱟᱞᱱᱤ ᱦᱤᱡᱩᱜ ᱠᱟᱱᱟᱢ ᱥᱮ ᱵᱟᱹᱲᱤᱡ, ᱤᱱᱟᱹᱜ ᱫᱤᱱ ᱠᱷᱚᱱ ᱢᱟᱱᱟ ᱞᱟᱜᱟᱢ ᱦᱤᱡᱩᱜ ᱠᱟᱱᱟ, ᱛᱚ ᱟᱢ ᱧᱮᱞ ᱢᱮ ᱛᱤᱦᱤᱧ ᱱᱚᱰᱮ ᱠᱷᱚᱱ ᱟᱢ ᱡᱩᱫᱤ ᱚᱲᱟᱜ ᱮᱢ ᱨᱩᱣᱟᱹᱲ ᱮᱱᱟ ᱢᱮᱱᱠᱷᱟᱱ ᱦᱟᱸᱜ ᱤᱭᱟᱹ ᱜᱮ ᱛᱟᱦᱮᱱ ᱛᱟᱢᱟ ᱦᱟᱸᱜ, ᱟᱨ ᱱᱚᱰᱮ ᱜᱮ ᱟᱢ ᱫᱚᱞᱟᱝ ᱫᱟᱞ ᱜᱚᱡ ᱠᱟᱛᱮ ᱱᱚᱣᱟ ᱜᱟᱰᱷᱟ ᱨᱮᱜᱮ ᱞᱟᱝ ᱪᱟᱰᱩ ᱢᱮᱭᱟ᱾ ᱥᱟᱹᱨᱤ ᱜᱮ ᱚᱱᱟ ᱠᱟᱛᱷᱟ ᱦᱩᱭᱮᱱ ᱜᱮᱭᱟ᱾ ᱮᱠᱫᱚᱢ ᱯᱩᱨᱟᱹ ᱮᱥᱮ ᱮᱥᱮ ᱛᱮ ᱤᱧ ᱱᱚᱰᱮ ᱧᱤᱨ ᱦᱤᱡᱩᱜ ᱠᱟᱱ ᱛᱟᱦᱮᱸᱫ, ᱱᱚᱰᱮ ᱱᱩᱭ ᱧᱟᱛᱤᱧ ᱮᱨᱟ ᱵᱟᱪᱞᱟ ᱞᱟᱜᱟ, ᱛᱚ ᱤᱧ ᱵᱟᱨᱭᱟ ᱵᱟᱵᱟ ᱦᱚᱲ ᱫᱚ ᱮᱠᱫᱚᱢ ᱱᱟᱛᱮ ᱠᱷᱚᱡ ᱠᱤᱱ ᱰᱷᱟᱠᱟ ᱠᱤᱫᱤᱧᱟ ᱥᱟᱢᱟᱝ ᱥᱮᱫ ᱠᱷᱚᱡ ᱜᱮ ᱯᱩᱨᱟᱹ ᱥᱯᱤᱰ ᱛᱮ, ᱛᱚ ᱚᱸᱰᱮ ᱠᱤᱱ ᱦᱟᱹᱲᱩ ᱫᱚᱦᱚ ᱠᱤᱫᱤᱧᱟ, ᱚᱸᱰᱮ ᱠᱷᱚᱡ ᱠᱤᱱ ᱱᱤᱠᱟᱹ ᱠᱟᱫᱤᱧᱟ᱾ ᱢᱮᱱᱠᱷᱟᱡ ᱫᱚ ᱤᱧ ᱟᱨᱦᱚᱸ ᱚᱸᱰᱮᱧ ᱪᱟᱞᱟᱣ ᱮᱱᱟ, ᱢᱮᱱᱫᱤᱧ ᱤᱧ ᱨᱮᱱ ᱦᱚᱲ ᱦᱚᱸᱠᱚ ᱫᱟᱞᱮ ᱠᱟᱱᱟ᱾ ᱛᱚ ᱚᱸᱰᱮᱧ ᱪᱟᱞᱟᱣ ᱮᱱᱟ, ᱛᱚ ᱤᱧ ᱨᱮᱱ ᱦᱚᱲ ᱴᱷᱮᱡ ᱦᱟᱹᱲᱩ ᱜᱚ ᱥᱟᱢᱴᱟᱣ ᱮᱠᱫᱚᱢ ᱚᱸᱰᱮ ᱦᱟᱹᱲᱩ ᱦᱚᱸ ᱵᱟᱠᱚ ᱦᱟᱹᱲᱩ ᱛᱤᱭᱳᱜ ᱦᱚᱪᱚ ᱟᱹᱫᱤᱧᱟ, ᱟᱨ ᱠᱮ ᱤᱧ ᱫᱚ ᱚᱱᱟ ᱜᱟᱰᱷᱟ ᱨᱮᱠᱚ ᱫᱟᱞ ᱧᱩᱨ ᱠᱤᱫᱤᱧᱟ᱾ ᱟᱨ ᱱᱚᱛᱮ ᱠᱷᱚᱡ ᱫᱟᱞ ᱧᱩᱨ ᱠᱟᱛᱮ ᱵᱟᱫ ᱨᱮᱦᱚᱸ ᱯᱩᱨᱟᱹ ᱮᱠᱫᱚᱢ ᱫᱮᱭᱟ ᱥᱮ ᱯᱩᱨᱟᱹ ᱠᱚ ᱞᱮᱵᱮᱜᱤᱧ ᱠᱟᱱᱟ, ᱮᱠᱫᱚᱢ ᱛᱷᱟᱹᱭᱟᱹᱭᱤᱧ ᱠᱟᱱᱟ ᱠᱚ ᱮᱠᱫᱚᱢ᱾ ᱚᱱᱟ ᱜᱟᱰᱷᱟ ᱨᱮᱜᱮ? ᱦᱮᱸ, ᱵᱮᱲᱦᱟᱭ ᱛᱮ ᱮᱠᱫᱚᱢ ᱯᱩᱨᱟᱹ ᱠᱚ ᱛᱷᱩᱢᱨᱩ ᱠᱟᱱᱟ, ᱮᱠᱫᱚᱢ ᱡᱚᱛᱚ ᱡᱚᱞᱦᱟ ᱵᱟᱵᱟ ᱦᱚᱲ ᱮᱠᱫᱚᱢ ᱯᱮᱨᱮᱡ ᱟᱠᱟᱱᱟ ᱠᱚ ᱚᱱᱟ ᱜᱟᱰᱷᱟ ᱵᱩᱨᱩ ᱫᱚ, ᱠᱚᱞᱚᱢ ᱜᱟᱰᱷᱟ ᱵᱩᱨᱩ ᱫᱚ᱾ ᱛᱚ ᱤᱧ ᱫᱚ ᱪᱤᱠᱟᱹ ᱠᱟᱛᱮᱧ ᱵᱮᱨᱮᱫᱼᱟ? ᱡᱟᱵ ᱱᱩᱠᱩ ᱠᱚ ᱪᱟᱞᱟᱜ ᱠᱟᱱᱟ, ᱛᱚᱵᱮ ᱵᱟᱝ ᱱᱩᱠᱩ ᱠᱚ ᱚᱪᱚᱭᱮᱫ ᱠᱚᱣᱟ ᱩᱱᱠᱩ ᱵᱟᱵᱟ ᱦᱚᱲ, ᱛᱚᱵᱮ ᱜᱮ ᱤᱧ ᱫᱚ ᱚᱸᱰᱮ ᱠᱷᱚᱱ ᱤᱧ ᱵᱮᱨᱮᱫ ᱫᱟᱲᱮᱭᱟᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱚᱠᱟ ᱯᱮ ᱧᱮᱞ ᱠᱮᱫ, ᱟᱸᱡᱚᱢ ᱠᱮᱫ ᱯᱮ, ᱱᱚᱜᱼᱚ ᱱᱚᱝᱠᱟ ᱱᱟᱦᱟᱪᱟᱨ, ᱱᱩᱱᱟᱹᱜ ᱚᱛᱛᱟᱪᱟᱨ ᱯᱚᱨ ᱡᱟᱹᱛ ᱦᱚᱛᱮᱛᱮ ᱟᱵᱚ ᱟᱹᱫᱤᱵᱟᱹᱥᱤ ᱪᱮᱛᱟᱱ ᱨᱮ ᱩᱱᱠᱩ ᱱᱩᱱᱟᱹᱜ ᱟᱸᱴ ᱠᱚ ᱦᱟᱹᱣᱤ ᱟᱠᱟᱱᱟ, ᱱᱩᱱᱟᱹᱜ ᱟᱸᱴ ᱠᱚ ᱦᱟᱢᱞᱟᱭᱮᱫ ᱠᱟᱱᱟ ᱟᱨ ᱱᱚᱝᱠᱟᱱᱟᱜ ᱜᱷᱚᱴᱚᱱᱟ ᱦᱩᱭᱩᱜ ᱠᱟᱱᱟ᱾ ᱛᱚᱵᱮ ᱠᱷᱟᱱ ᱱᱚᱣᱟ ᱚᱠᱟ ᱨᱮᱭᱟᱜ ᱜᱷᱚᱴᱚᱱᱟ ᱠᱟᱱᱟ, ᱚᱱᱟᱧ ᱞᱟᱹᱭ ᱟᱯᱮᱭᱟ ᱡᱮ ᱱᱚᱣᱟ ᱜᱷᱚᱴᱚᱱᱟ ᱫᱚ ᱞᱟᱞᱯᱟᱹᱱᱤᱭᱟᱹ, ᱵᱳᱠᱟᱨᱳ, ᱡᱷᱟᱲᱠᱷᱚᱸᱰ ᱨᱮᱭᱟᱜ ᱜᱷᱚᱴᱚᱱᱟ ᱠᱟᱱᱟ᱾ ᱵᱷᱤᱰᱤᱭᱳ ᱟᱫᱷᱟᱨ ᱛᱮ ᱵᱟᱰᱟᱭᱚᱜ ᱠᱟᱱᱟ ᱡᱮ ᱩᱱᱠᱩ ᱚᱠᱚᱭ ᱯᱚᱨᱡᱟᱹᱛ ᱢᱩᱥᱞᱟᱹ ᱠᱟᱱᱟ ᱠᱚ, ᱩᱱᱠᱩ ᱫᱚ ᱞᱟᱦᱟ ᱠᱷᱚᱱ ᱜᱮ ᱚᱸᱰᱮᱱᱟᱜ ᱡᱟᱹᱢᱤᱱ, ᱩᱱᱠᱩᱣᱟᱜ ᱡᱟᱹᱢᱤᱱ ᱞᱟᱦᱟ ᱠᱷᱚᱱ ᱠᱚ ᱠᱟᱵᱽᱡᱟ ᱟᱠᱟᱫᱟ ᱟᱨ ᱠᱟᱵᱽᱡᱟ ᱠᱟᱛᱮ ᱩᱱᱠᱩ ᱠᱚ ᱚᱲᱟᱜ ᱟᱠᱟᱫᱟ᱾ ᱟᱨ ᱱᱤᱛᱚᱜ ᱟᱨᱦᱚᱸ ᱠᱟᱵᱽᱡᱟ ᱨᱮᱜᱮ ᱢᱮᱱᱟᱜ ᱠᱚᱣᱟ, ᱟᱨᱦᱚᱸ ᱞᱟᱦᱟ ᱥᱮᱫ ᱟᱨᱦᱚᱸ ᱠᱚ ᱚᱱᱠᱟ ᱠᱚ ᱠᱟᱵᱽᱡᱟ ᱤᱫᱤᱭᱮᱫᱟ ᱟᱨ ᱱᱤᱛ ᱦᱚᱸ ᱚᱲᱟᱜ ᱵᱮᱱᱟᱣ ᱨᱮᱜᱮ ᱢᱮᱱᱟᱜ ᱠᱚᱣᱟ᱾ ᱟᱫᱚ ᱚᱱᱟ ᱵᱤᱨᱳᱫᱷ ᱞᱟᱹᱜᱤᱫ ᱛᱮᱜᱮ ᱩᱱᱠᱩ ᱜᱚᱜᱚ ᱦᱚᱲ, ᱚᱠᱚᱭ ᱫᱚ ᱵᱟᱵᱟ ᱦᱚᱲ ᱚᱱᱟ ᱚᱠᱛᱮ ᱨᱮ ᱵᱟᱠᱚ ᱛᱟᱦᱮᱸ ᱠᱟᱱ, ᱟᱨ ᱩᱱᱠᱩ ᱜᱚᱜᱚ ᱦᱚᱲ ᱜᱮ ᱚᱱᱟ ᱵᱤᱨᱳᱫᱷ ᱞᱟᱹᱜᱤᱫ ᱚᱸᱰᱮ ᱢᱟᱱᱟ ᱠᱚ ᱞᱟᱹᱜᱤᱫ ᱚᱸᱰᱮ ᱠᱚ ᱪᱟᱞᱟᱣ ᱞᱮᱱᱟ᱾ ᱟᱨ ᱚᱱᱠᱟ ᱞᱮᱠᱟ ᱛᱮᱠᱚ ᱪᱟᱞᱟᱣᱮᱱ ᱠᱷᱟᱱ ᱩᱱᱠᱩ ᱚᱸᱰᱮ ᱩᱱᱠᱩ ᱠᱚ ᱢᱟᱱᱟᱭᱮᱫ ᱠᱚ ᱠᱷᱟᱱ ᱩᱱᱠᱩ ᱫᱚᱠᱚ ᱨᱟᱸᱜᱟᱣᱱᱟ ᱟᱨ ᱚᱸᱰᱮ ᱞᱟᱹᱲᱦᱟᱹᱭ ᱡᱟᱱᱟᱢᱮᱱ ᱛᱟᱠᱚᱣᱟ᱾ ᱟᱨ ᱞᱟᱹᱲᱦᱟᱹᱭ ᱡᱟᱱᱟᱢᱮᱱ ᱠᱷᱟᱱ ᱩᱱᱠᱩ ᱜᱚᱜᱚ ᱦᱚᱲ ᱩᱱᱠᱩ ᱫᱚ ᱠᱷᱩᱵ ᱠᱚ ᱫᱟᱞ ᱦᱚᱪᱚᱭᱮᱱᱟ, ᱡᱮ ᱩᱱᱠᱩ ᱜᱚᱜᱚ ᱦᱚᱲ ᱫᱚ ᱵᱷᱟᱞᱟ ᱩᱱᱠᱩ ᱵᱟᱵᱟ ᱦᱚᱲ ᱴᱷᱮᱱ ᱫᱚᱠᱚ ᱫᱟᱲᱮᱜᱼᱟ, ᱟᱨ ᱩᱱᱠᱩ ᱵᱟᱵᱟ ᱦᱚᱲ ᱦᱩᱭ ᱠᱟᱛᱮ ᱨᱮᱦᱚᱸ ᱩᱱᱠᱩ ᱜᱚᱜᱚ ᱦᱚᱲ ᱪᱮᱛᱟᱱ ᱨᱮ ᱚᱱᱠᱟ ᱛᱤ ᱠᱚ ᱨᱟᱠᱟᱵ ᱠᱮᱫᱟ ᱟᱨ ᱩᱱᱠᱩ ᱪᱮᱛᱟᱱ ᱨᱮ ᱞᱟᱹᱲᱦᱟᱹᱭ ᱠᱚ ᱮᱦᱚᱵ ᱮᱱᱟ᱾ ᱟᱨ ᱞᱟᱹᱲᱦᱟᱹᱭ ᱞᱟᱹᱲᱦᱟᱹᱭ ᱛᱮ ᱱᱚᱝᱠᱟ ᱠᱚ ᱫᱟᱞᱮᱫ ᱠᱚᱣᱟ, ᱱᱚᱝᱠᱟ ᱠᱚ ᱛᱟᱣᱟᱜ ᱮᱫ ᱠᱚᱣᱟ, ᱛᱟᱣᱟᱜ ᱜᱤᱛᱤᱡ ᱠᱟᱛᱮ ᱠᱚ ᱛᱷᱟᱹᱭᱟᱹᱭᱮᱫ ᱠᱚᱣᱟ ᱠᱚ, ᱠᱚᱞᱥᱟᱭᱮᱫ ᱠᱚᱣᱟ ᱠᱚ᱾ ᱟᱨ ᱱᱚᱝᱠᱟ ᱫᱟᱞ ᱫᱟᱞ ᱛᱮ, ᱱᱚᱝᱠᱟ ᱫᱟᱞ ᱫᱟᱞ ᱛᱮ ᱟᱹᱰᱤ ᱫᱟᱞ ᱠᱚ ᱫᱟᱞ ᱠᱮᱫ ᱠᱚᱣᱟ᱾ ᱟᱨ ᱫᱟᱞ ᱫᱟᱞ ᱛᱮ ᱩᱱᱠᱩᱣᱟᱜ ᱚᱠᱟ ᱦᱚᱨᱚᱜ ᱟᱜ ᱠᱤᱪᱨᱤᱡ, ᱱᱚᱣᱟ ᱦᱚᱸ ᱠᱩᱨᱛᱟᱹ ᱠᱚᱠᱚ ᱚᱨ ᱪᱤᱨᱟᱹ ᱠᱮᱫ ᱛᱟᱠᱚᱣᱟ ᱥᱮᱠᱚ ᱚᱲᱮᱡ ᱠᱮᱫ ᱛᱟᱠᱚᱣᱟ᱾ ᱱᱚᱝᱠᱟᱱᱟᱜ ᱠᱷᱚᱵᱚᱨ ᱵᱟᱰᱟᱭᱚᱜ ᱠᱟᱱᱟ᱾ ᱟᱨ ᱥᱟᱶᱛᱮ ᱱᱚᱣᱟ ᱦᱚᱸ ᱫᱷᱟᱢᱠᱤ ᱠᱚ ᱮᱢᱟ ᱠᱚ ᱠᱟᱱᱟ ᱡᱮ ᱟᱯᱮ ᱟᱨᱦᱚᱸ ᱱᱚᱝᱠᱟ ᱜᱮ ᱟᱯᱮ ᱯᱮ ᱱᱚᱣᱟ ᱡᱟᱭᱜᱟ ᱨᱮᱯᱮ ᱦᱤᱡᱩᱜᱼᱟ, ᱮᱸᱰᱮᱠᱷᱟᱱ ᱟᱯᱮ ᱚᱲᱟᱜ ᱨᱮ ᱥᱮᱱ ᱠᱟᱛᱮ ᱦᱚᱸᱞᱮ ᱱᱚᱝᱠᱟ ᱜᱮᱞᱮ ᱫᱟᱞ ᱯᱮᱭᱟ ᱥᱮ ᱱᱟᱦᱟᱪᱟᱨ ᱯᱮᱭᱟ ᱥᱮ ᱵᱟᱞᱟᱛᱠᱟᱨ ᱯᱮᱭᱟ ᱞᱮ, ᱱᱚᱝᱠᱟᱱᱟᱜ ᱫᱷᱟᱢᱠᱤ ᱩᱱᱠᱩ ᱠᱚ ᱮᱢᱚᱜ ᱠᱟᱱᱟ᱾ ᱛᱚᱵᱮ ᱠᱷᱟᱱ ᱱᱚᱣᱟ ᱟᱫᱷᱟᱨ ᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱵᱚ ᱟᱹᱫᱤᱵᱟᱹᱥᱤ ᱪᱮᱫ ᱞᱮᱠᱟ ᱦᱟᱞᱚᱛ ᱨᱮ ᱢᱮᱱᱟᱜ ᱵᱚᱱᱟ᱾ ᱟᱵᱚ ᱮᱴᱟᱜ ᱡᱟᱹᱛ, ᱯᱚᱨ ᱡᱟᱹᱛ ᱚᱠᱟ ᱱᱚᱡᱚᱨ ᱛᱮᱠᱚ ᱧᱮᱞᱮᱫ ᱵᱚᱱᱟ ᱟᱨ ᱟᱵᱚ ᱪᱮᱛᱟᱱ ᱨᱮ ᱪᱮᱫ ᱞᱮᱠᱟ ᱛᱮᱠᱚ ᱦᱟᱹᱣᱤᱜ ᱠᱟᱱᱟ, ᱟᱵᱚ ᱪᱮᱫ ᱞᱮᱠᱟ ᱠᱚ ᱯᱚᱥᱲᱟᱭᱮᱫ ᱵᱚᱱᱟ ᱟᱨ ᱟᱵᱚ ᱵᱚᱱ ᱯᱚᱥᱲᱟ ᱦᱚᱪᱚᱜ ᱠᱟᱱᱟ᱾ ᱟᱵᱚ ᱮᱱᱦᱚᱸ ᱟᱵᱚ ᱟᱹᱫᱤᱵᱟᱹᱥᱤ ᱵᱟᱵᱚᱱ ᱥᱚᱱᱛᱚᱨᱚᱜ ᱠᱟᱱᱟ᱾ ᱱᱚᱣᱟ ᱞᱟᱹᱜᱤᱫ ᱟᱵᱚ ᱥᱚᱱᱛᱚᱨᱚᱜ ᱦᱩᱭᱩᱜ ᱛᱟᱵᱚᱱᱟ, ᱟᱵᱚ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱱᱚᱣᱟ ᱞᱟᱹᱜᱤᱫ ᱟᱵᱚ ᱩᱱᱠᱩ ᱡᱟᱵᱟᱵ ᱮᱢᱟᱣᱟᱠᱚ ᱦᱩᱭᱩᱜ ᱛᱟᱵᱚᱱᱟ᱾ ᱟᱵᱚ ᱛᱤᱱᱟᱹᱜ ᱫᱤᱱ ᱟᱫᱚ ᱱᱚᱝᱠᱟ ᱚᱛᱛᱟᱪᱟᱨ, ᱱᱚᱝᱠᱟ ᱥᱟᱦᱟᱣ ᱛᱮᱜᱮ ᱵᱚᱱ ᱛᱟᱦᱮᱱᱟ? ᱫᱮ ᱢᱟ ᱵᱚᱱ ᱮᱵᱷᱮᱱᱚᱜᱼᱟ᱾ ᱱᱚᱣᱟ ᱞᱟᱹᱲᱦᱟᱹᱭ ᱞᱟᱹᱜᱤᱫ, ᱩᱱᱠᱩ ᱡᱟᱵᱟᱵ ᱮᱢᱟ ᱠᱚ ᱞᱟᱹᱜᱤᱫ ᱵᱚᱱ ᱛᱤᱸᱜᱩ ᱠᱮᱴᱮᱡᱚᱜᱼᱟ᱾ ᱱᱚᱣᱟ ᱟᱫᱷᱟᱨ ᱛᱮᱧ ᱵᱩᱡᱷᱟᱹᱣ ᱮᱫᱟ ᱡᱮ ᱟᱵᱚᱣᱟᱜ ᱦᱚᱸ ᱯᱟᱥᱮᱡ ᱚᱱᱠᱟᱱᱟᱜ ᱠᱚᱢᱡᱳᱨᱤ ᱢᱮᱱᱟᱜᱼᱟ, ᱟᱨ ᱚᱱᱟ ᱠᱚᱢᱡᱳᱨᱤ ᱩᱱᱠᱩ ᱠᱚ ᱵᱟᱰᱟᱭ ᱧᱟᱢ ᱟᱠᱟᱫ ᱛᱟᱵᱚᱱᱟ, ᱟᱨ ᱚᱱᱟ ᱠᱚᱢᱡᱳᱨᱤ ᱠᱚ ᱵᱟᱰᱟᱭ ᱧᱟᱢ ᱟᱠᱟᱫ ᱠᱷᱟᱹᱛᱤᱨ ᱛᱮ ᱩᱱᱠᱩ ᱟᱵᱚ ᱪᱮᱛᱟᱱ ᱨᱮ ᱵᱟᱨ ᱵᱟᱨ ᱱᱚᱝᱠᱟ ᱠᱚ ᱦᱟᱢᱞᱟᱭᱮᱫᱟ ᱟᱨ ᱟᱵᱚ ᱪᱮᱛᱟᱱ ᱨᱮ ᱱᱚᱝᱠᱟ ᱠᱚ ᱦᱟᱹᱣᱤᱜ ᱠᱟᱱᱟ ᱟᱨ ᱟᱵᱚ ᱱᱚᱝᱠᱟ ᱠᱚ ᱯᱚᱥᱲᱟᱭᱮᱫ ᱵᱚᱱᱟ᱾ ᱟᱫᱚ ᱚᱱᱟ ᱠᱚᱢᱡᱳᱨ ᱪᱟᱵᱟᱭ ᱞᱟᱹᱜᱤᱫ ᱫᱮ ᱟᱵᱚ ᱵᱚᱱ ᱛᱤᱸᱜᱩ ᱠᱮᱴᱮᱡᱚᱜᱼᱟ ᱟᱨ ᱩᱱᱠᱩ ᱞᱟᱹᱜᱤᱫ ᱢᱚᱠᱟᱵᱮᱞᱟᱭ ᱞᱟᱹᱜᱤᱫ ᱟᱵᱚ ᱵᱚᱱ ᱥᱟᱯᱲᱟᱜᱼᱟ ᱟᱨ ᱚᱱᱟ ᱟᱵᱚᱣᱟᱜ ᱠᱚᱢᱡᱳᱨᱤ ᱵᱚᱱ ᱪᱟᱵᱟᱭ ᱛᱟᱵᱚᱱᱟ᱾ ᱱᱤᱭᱟᱹ ᱠᱚ ᱢᱮᱱ ᱠᱟᱛᱮ ᱜᱮ ᱛᱮᱦᱮᱧ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱟ ᱥᱟᱱᱟᱢ ᱠᱚ ᱡᱚᱛᱚ ᱠᱚ ᱡᱚᱦᱟᱨ᱾